ᱡᱚᱦᱟᱨ ᱜᱮ ᱥᱟᱱᱟᱢ ᱠᱚ, ᱟᱹᱞᱤᱧ ᱞᱚᱵᱚ ᱦᱟᱸᱥᱫᱟ᱾ ᱛᱮᱦᱮᱧ ᱟᱹᱞᱤᱧ ᱥᱟᱞᱟᱜ ᱦᱮᱱᱟᱜ ᱠᱤᱱᱟ ᱠᱟᱡᱚᱞ ᱦᱟᱸᱥᱫᱟ᱾ ᱡᱚᱦᱟᱨ ᱜᱮ᱾ ᱡᱟᱦᱟᱸᱭ ᱠᱤ ᱥᱟᱱᱛᱟᱲ ᱨᱮ ᱟᱹᱰᱤ ᱵᱮᱥ ᱵᱮᱥ ᱥᱮᱨᱮᱧ ᱠᱤᱱ ᱮᱢ ᱟᱠᱟᱫᱼᱟ ᱟᱨ ᱢᱤᱫᱴᱟᱝ ᱵᱮᱥ ᱦᱤᱨᱳᱭᱤᱱ ᱠᱟᱱᱟ ᱠᱤᱱ᱾ ᱛᱚ ᱦᱤᱨᱳᱭᱤᱱ ᱠᱟᱱᱟ ᱠᱤᱱ ᱢᱮᱱᱛᱮ ᱢᱟ ᱡᱚᱛᱚ ᱦᱚᱲ ᱵᱚᱱ ᱵᱟᱲᱟᱭᱟ, ᱠᱤᱱᱛᱩ ᱚᱠᱟ ᱞᱮᱠᱟ ᱛᱮᱠᱤᱱ ᱦᱤᱨᱳᱭᱤᱱ ᱮᱱᱟ, ᱟᱹᱠᱤᱱᱟᱜ ᱡᱚᱨᱱᱤ ᱪᱮᱫ ᱛᱟᱦᱮᱸ ᱞᱮᱱᱟ, ᱛᱚ ᱡᱚᱛᱚᱣᱟᱜ ᱛᱮᱦᱮᱧ ᱵᱚᱱ ᱨᱚᱯᱚᱲᱟ᱾ ᱢᱚᱱ ᱜᱚᱞᱮ ᱠᱷᱚᱱ ᱦᱟᱨᱟᱭᱮᱱ, ᱧᱮᱞ ᱧᱮᱞ ᱛᱮ ᱤᱧ ᱫᱚᱧ ᱞᱮᱜ ᱡᱚᱥᱚᱨᱮᱭᱮᱱ᱾ ᱪᱷᱟᱴᱠᱟ ᱢᱚᱱ ᱜᱚᱞᱮ ᱠᱷᱚᱱ ᱦᱟᱨᱟᱭᱮᱱ, ᱧᱮᱞ ᱧᱮᱞ ᱛᱮ ᱤᱧ ᱫᱚᱧ ᱞᱮᱜ ᱡᱚᱥᱚᱨᱮᱭᱮᱱ᱾ ᱢᱟᱥᱮ ᱮ ᱯᱟᱫᱟ ᱛᱚᱠᱚᱛᱯᱩᱨ, ᱤᱧ ᱢᱟ ᱠᱚᱞᱮᱡᱽ ᱠᱩᱲᱤ, ITI ᱛᱚᱠᱚᱛᱯᱩᱨ ᱴᱨᱮᱱᱤᱝ ᱥᱮᱱᱴᱟᱨ ᱠᱩᱲᱤ᱾ ᱛᱤᱠᱤᱱ ᱵᱮᱲᱟ ᱵᱮᱲᱟ ᱡᱤᱨᱟᱹᱣ ᱵᱮᱲᱟ ᱜᱮᱴ ᱥᱟᱢᱱᱟ ᱨᱮ ᱧᱮᱞ ᱢᱮ ᱟᱢ ᱫᱚ᱾ ᱛᱟᱲᱟᱢ ᱛᱟᱲᱟᱢ ᱛᱮ ᱥᱟᱸᱜᱟᱛ ᱛᱟᱲᱟᱢ ᱛᱟᱲᱟᱢ ᱛᱮ ᱫᱩᱞᱟᱹᱲ ᱠᱷᱟᱹᱛᱤᱨ ᱟᱢ ᱥᱩᱨᱤᱧ ᱥᱮᱴᱮᱨᱮᱱᱟ ᱦᱟᱭ᱾ ᱫᱮᱞᱟ ᱥᱮ ᱵᱟᱹᱭ ᱛᱮ ᱟᱞᱮ ᱵᱟᱲᱜᱮ ᱨᱮ ᱫᱮᱡᱚᱜ ᱢᱮ ᱵᱟᱹᱭ ᱵᱟᱹᱭ ᱛᱮ᱾ ᱛᱚ ᱠᱟᱡᱚᱞ, ᱯᱷᱟᱥᱴ ᱞᱤᱧ ᱮᱦᱚᱵᱟ ᱠᱤ ᱟᱹᱵᱤᱱ ᱡᱟᱦᱟᱸ ᱯᱷᱟᱥᱴ ᱥᱚᱝ ᱛᱟᱦᱮᱸ ᱞᱮᱱᱟ, ᱰᱮᱵᱤᱭᱩ ᱥᱚᱝ ᱫᱚ ᱚᱠᱟ ᱛᱟᱦᱮᱸ ᱞᱮᱱᱟ? ᱵᱟᱹᱧ ᱴᱷᱤᱠᱟᱹᱭᱟ᱾ ᱦᱟᱯᱮᱧ ᱦᱤᱲᱤᱧ ᱠᱮᱜᱼᱟ᱾ ᱪᱮᱫ ᱤᱧ ᱞᱟᱹᱭ ᱞᱮᱜᱼᱟ? ᱱᱤᱛᱚᱝ ᱜᱮ ᱞᱟᱹᱭ ᱞᱮᱜᱼᱟ᱾ ᱟᱭᱩᱱᱟ ᱥᱟᱸᱜᱟᱛ ᱠᱩᱲᱤ᱾ ᱟᱭᱩᱱᱟ᱾ ᱦᱳᱭ᱾ ᱦᱳᱭ, ᱟᱭᱩᱱᱟ ᱥᱟᱸᱜᱟᱛ ᱠᱩᱲᱤ ᱯᱷᱟᱥᱴ ᱰᱮᱵᱤᱭᱩ ᱥᱚᱝ᱾ ᱦᱮᱸ, ᱦᱮᱸ᱾ ᱟᱪᱪᱷᱟ, ᱛᱚ ᱚᱱᱟ ᱫᱚ ᱚᱠᱟ ᱥᱮᱨᱢᱟ ᱨᱮ ᱥᱩᱴ ᱦᱩᱭ ᱞᱮᱱᱟ? ᱚᱱᱟ 2015 ᱨᱮ ᱯᱟᱞᱮ, 2015 ᱨᱮ ᱯᱨᱚᱛᱷᱚᱢᱤᱧ, ᱩᱱᱠᱩ ᱟᱥᱤᱠ ᱯᱨᱚᱰᱟᱠᱥᱚᱱ ᱨᱮ, ᱩᱱᱠᱩᱣᱟᱜ ᱜᱮ ᱩᱱ ᱥᱚᱢᱚᱭ ᱫᱚ ᱤᱭᱩᱴᱩᱵᱽ ᱪᱮᱱᱮᱞ ᱫᱚ ᱵᱟᱝ ᱛᱟᱦᱮᱸ ᱞᱮᱱᱟ, ᱠᱮᱥᱮᱴ ᱨᱮ ᱩᱰᱩᱠᱚᱜ ᱛᱟᱦᱮᱸᱫ, ᱚᱱᱟ ᱨᱮᱞᱮ ᱥᱩᱴᱤᱝ ᱞᱮᱜᱼᱟ᱾ ᱟᱪᱪᱷᱟ, ᱰᱮᱱᱥ ᱫᱚ ᱛᱤᱥ ᱠᱷᱚᱱ ᱵᱤᱱ ᱥᱴᱟᱨᱴ ᱞᱮᱜᱼᱟ? ᱟᱨ ᱰᱮᱱᱥ ᱫᱚ ᱤᱱᱟᱹ ᱯᱚᱨᱮ ᱯᱚᱨᱮ ᱛᱮ, ᱤᱱᱟᱹ ᱯᱚᱨᱮ ᱯᱚᱨᱮ ᱛᱮ 2016 ᱠᱚ ᱥᱮᱫ ᱛᱮ᱾ ᱟᱪᱪᱷᱟ, ᱢᱚᱛᱞᱚᱵ ᱰᱮᱱᱥ, ᱯᱨᱚᱛᱷᱚᱢ ᱮᱠᱴᱤᱝ ᱛᱟᱨᱯᱚᱨᱮ ᱰᱮᱱᱥ? ᱦᱳᱭ, ᱢᱟᱱᱮ ᱵᱟᱝᱟ, ᱩᱱᱫᱤᱱ ᱫᱚᱞᱮ ᱰᱮᱱᱥ ᱵᱟᱲᱟ ᱜᱮ ᱛᱟᱦᱮᱸᱫ, ᱛᱚ ᱯᱨᱚᱯᱷᱮᱥᱚᱱᱟᱞ ᱞᱮᱠᱟ ᱮᱱᱮᱡ ᱪᱮᱫᱚᱜ, ᱚᱱᱠᱟ ᱫᱚ 2016 ᱨᱤᱧ ᱤᱭᱟᱹ ᱠᱟᱜᱼᱟ᱾ ᱵᱟᱝ, ᱢᱟᱲᱟᱝ ᱫᱚ ᱱᱚᱝᱠᱟ ᱚᱲᱟᱜ ᱠᱚᱨᱮ, ᱟᱹᱛᱩ ᱠᱚᱨᱮ ᱜᱮᱞᱮ ᱮᱱᱮᱡ ᱵᱟᱲᱟᱭ ᱛᱟᱦᱮᱸᱫ᱾ ᱟᱪᱪᱷᱟ, ᱛᱚ ᱟᱹᱵᱤᱱ ᱡᱟᱦᱟᱸ ᱛᱤᱱ ᱡᱚᱠᱷᱚᱱ ᱮᱠᱴᱤᱝ ᱵᱤᱱ ᱟᱨᱟᱢᱵᱚ ᱠᱮᱜᱼᱟ, ᱛᱚ ᱚᱲᱟᱜ ᱦᱚᱲ ᱪᱮᱫ ᱠᱚ ᱞᱟᱹᱭ ᱠᱮᱜᱼᱟ? ᱠᱤ ᱚᱲᱟᱜ ᱦᱚᱲ ᱥᱟᱯᱳᱨᱴ ᱮᱫ ᱵᱤᱱ ᱛᱟᱦᱮᱸᱫ ᱠᱚ ᱥᱮ ᱢᱟᱱᱟᱭᱮᱫ ᱵᱤᱱ ᱛᱟᱦᱮᱸᱫ ᱠᱚ? ᱚᱱᱟ ᱫᱚ ᱵᱟᱠᱚ ᱥᱟᱯᱳᱨᱴ ᱛᱟᱦᱮᱸᱫ, ᱵᱟᱠᱚ ᱵᱟᱰᱟᱭ ᱛᱟᱦᱮᱸᱫ᱾ ᱟᱨᱤᱧ ᱞᱟᱹᱭᱟᱫ ᱠᱚᱣᱟ ᱱᱚᱝᱠᱟ ᱱᱚᱝᱠᱟ ᱡᱮ ᱤᱭᱟᱹ ᱠᱚ ᱦᱚᱦᱚ ᱟᱠᱟᱫᱼᱟ, ᱟᱨ ᱤᱧ ᱦᱚᱸ ᱢᱳᱵᱟᱭᱤᱞ ᱨᱤᱧ ᱧᱮᱞᱚᱜᱼᱟ, ᱴᱤᱵᱷᱤ ᱨᱤᱧ ᱧᱮᱞᱚᱜᱼᱟ, ᱤᱧ ᱦᱚᱸ ᱤᱭᱟᱹ ᱥᱩᱴᱤᱝ ᱥᱟᱱᱟᱧ ᱠᱟᱱᱟ, ᱪᱟᱞᱟᱜ ᱟᱹᱧ᱾ ᱩᱱᱠᱩ ᱞᱟᱹᱭᱟ, "ᱦᱳᱭ, ᱛᱟᱦᱚᱞᱮ ᱪᱟᱞᱟᱜ ᱢᱮ᱾" ᱟᱨ ᱪᱮᱫᱟᱜ ᱥᱮ ᱰᱟᱱᱥ ᱠᱚ ᱵᱟᱝᱟ, ᱦᱚᱯᱚᱱ ᱦᱚᱯᱚᱱ ᱨᱮ ᱰᱟᱱᱥ ᱠᱚᱠᱚ ᱪᱮᱫ ᱵᱟᱲᱟ ᱦᱚᱪᱚ ᱞᱮ ᱛᱟᱦᱮᱸᱫ, ᱟᱫᱚ ᱠᱚ ᱢᱮᱱᱟ, "ᱦᱳ, ᱯᱟᱞᱮ ᱰᱟᱱᱥ ᱜᱮ ᱪᱟᱞᱟᱜ ᱠᱟᱱᱟ᱾" ᱟᱫᱚᱧ ᱪᱟᱞᱟᱣᱮᱱᱟ, ᱟᱞᱵᱟᱢ ᱠᱚᱠᱚ ᱧᱮᱞ ᱠᱮᱫ ᱠᱷᱟᱱ, ᱟᱫᱚ ᱠᱚ ᱢᱮᱱᱟ, "ᱵᱟᱵᱟ, ᱦᱤᱨᱳᱭᱤᱱᱚᱜ ᱠᱟᱱᱟᱢ?" ᱟᱫᱚ ᱚᱱᱠᱟ ᱜᱮ ᱩᱱᱟᱹᱜ ᱫᱚ ᱪᱮᱫ ᱦᱚᱸ ᱵᱟᱠᱚ ᱢᱮᱱᱟ᱾ ᱟᱪᱪᱷᱟ, ᱟᱹᱵᱤᱱ ᱫᱚ ᱤᱱᱰᱟᱥᱴᱨᱤ ᱛᱮᱫᱚ ᱟᱹᱵᱤᱱ ᱢᱟᱱᱮ ᱤᱱᱥᱯᱟᱭᱟᱨ ᱡᱟᱦᱟᱸᱭ ᱴᱷᱮᱱ ᱠᱷᱚᱱ ᱵᱤᱱ ᱤᱱᱥᱯᱟᱭᱟᱨ ᱞᱮᱱᱟ, ᱩᱱᱤ ᱫᱚ ᱚᱠᱚᱭ? ᱚᱱᱠᱟ ᱫᱚ ᱵᱟᱹᱧ ᱴᱷᱤᱠᱟᱹᱭᱮᱫᱼᱟ᱾ ᱚᱱᱮ ᱤᱭᱟᱹ ᱨᱮᱜᱮ ᱟᱞᱮ ᱠᱮᱥᱮᱴ ᱛᱮ ᱡᱚ ᱵᱷᱤᱰᱤᱭᱳ ᱞᱮ ᱧᱮᱞᱟ, ᱩᱱ ᱥᱚᱢᱚᱭ ᱜᱮ ᱠᱚ ᱧᱮᱞ ᱠᱚᱣᱟᱹᱧ, ᱮᱱᱮᱡᱟᱠᱚ, ᱥᱮᱨᱮᱧᱟᱠᱚᱧ, ᱢᱮᱱᱟᱹᱧ, "ᱤᱧ ᱦᱚᱸ ᱱᱚᱝᱠᱟ ᱜᱤᱧ, ᱢᱤᱫ ᱫᱤᱱ ᱦᱤᱞᱳᱜ ᱤᱧ ᱮᱱᱮᱡᱟ, ᱤᱧ ᱥᱮᱨᱮᱧᱟᱹᱧ᱾" ᱟᱪᱪᱷᱟ, ᱥᱟᱱᱛᱟᱲ ᱵᱷᱤᱛᱨᱤ ᱨᱮᱫᱚ ᱚᱠᱚᱭ ᱟᱹᱵᱤᱱᱤᱡ ᱵᱮᱥᱴ ᱮᱠᱴᱚᱨ ᱭᱟ ᱮᱠᱴᱨᱮᱥ ᱚᱠᱚᱭ ᱦᱮᱱᱟᱜ ᱠᱚᱣᱟ? ᱵᱤᱨᱩ ᱦᱟᱸᱥᱫᱟᱜ ᱫᱟᱫᱟ᱾ ᱟᱨ ᱩᱱᱤ ᱵᱮᱥ ᱞᱤᱧ, ᱦᱤᱨᱳᱭᱤᱱ ᱫᱚ ᱫᱤᱯᱟ ᱥᱤᱝ ᱵᱮᱥ ᱞᱤᱧ ᱵᱩᱡᱷᱟᱹᱣᱟ, ᱦᱚᱸ᱾ ᱟᱪᱪᱷᱟ, ᱴᱷᱤᱠ ᱜᱮᱭᱟ᱾ ᱛᱚ ᱱᱤᱛᱚᱝ ᱢᱟ ᱮᱠᱴᱤᱝ ᱦᱚᱸᱵᱤᱱ ᱮᱠᱴᱤᱝ ᱮᱜᱼᱟ, ᱦᱚᱸ᱾ ᱚᱱᱟ ᱥᱟᱞᱟᱜ ᱛᱮ ᱟᱹᱵᱤᱱ ᱯᱟᱲᱦᱟᱜ ᱦᱚᱸ ᱪᱟᱹᱞᱩᱜ ᱠᱟᱱᱟ, ᱛᱚ, ᱦᱚᱸ, ᱦᱚᱸ᱾ ᱡᱟᱹᱥᱛᱤ ᱴᱟᱭᱤᱢ ᱫᱚ ᱚᱠᱟ ᱥᱮᱫ ᱵᱤᱱ ᱮᱢᱮᱜᱼᱟ, ᱮᱠᱴᱤᱝ ᱥᱮ ᱡᱟᱹᱥᱛᱤ ᱯᱟᱲᱦᱟᱜ? ᱴᱟᱭᱤᱢ ᱫᱚ ᱯᱟᱲᱦᱟᱜ ᱥᱮᱱ ᱞᱤᱧ ᱮᱢᱮᱜᱼᱟ᱾ ᱵᱟᱝ, ᱯᱷᱳᱠᱟᱥ ᱫᱚ ᱚᱠᱟᱨᱮ ᱦᱤᱡᱩᱜ ᱠᱟᱱᱟ ᱡᱟᱹᱥᱛᱤ? ᱯᱷᱳᱠᱟᱥ ᱫᱚ ᱚᱱᱠᱟ ᱫᱚ ᱦᱟᱱᱟ ᱦᱚᱸᱞᱤᱧ ᱤᱪᱪᱷᱟᱹᱭᱮᱫ ᱜᱮᱭᱟ, ᱟᱫᱚ ᱡᱟᱹᱥᱛᱤ ᱥᱴᱟᱰᱤ ᱨᱮᱠᱚ ᱤᱭᱟᱹ ᱦᱚᱪᱚᱭᱮᱫ ᱞᱤᱧᱟ᱾ ᱟᱪᱪᱷᱟ, ᱟᱪᱪᱷᱟ᱾ ᱛᱚ ᱚᱲᱟᱜ ᱦᱚᱲ ᱪᱮᱫ ᱠᱚ ᱢᱮᱱᱮᱫᱼᱟ, ᱡᱚᱵ ᱠᱚᱱᱴᱤᱱᱤᱭᱩ ᱵᱤᱱ ᱪᱮ ᱯᱷᱤᱭᱩᱪᱟᱨ ᱨᱮᱫᱚ ᱮᱠᱴᱤᱝ? ᱟᱠᱚ ᱠᱚ ᱞᱟᱹᱭᱟ, "ᱟᱹᱵᱤᱱ ᱚᱠᱟ ᱜᱮᱵᱤᱱ ᱤᱭᱟᱹᱭᱟ", ᱤᱧ ᱞᱟᱹᱭ ᱤᱧ ᱡᱚᱵᱟᱹᱧ, ᱯᱞᱟᱥ ᱤᱧ ᱮᱠᱴᱤᱝ ᱦᱚᱸ ᱤᱭᱟᱹᱧ, ᱮᱠᱴᱤᱝ ᱦᱚᱸᱧ ᱮᱠᱴᱤᱝ ᱜᱮᱭᱟ ᱯᱷᱟᱸᱠᱟ ᱴᱟᱭᱤᱢ ᱨᱮ, ᱟᱨ ᱡᱚᱵ ᱦᱚᱸᱧ ᱡᱚᱵ ᱜᱮᱭᱟ᱾ ᱟᱪᱪᱷᱟ, ᱟᱹᱵᱤᱱ ᱱᱤᱛᱚᱝ ᱡᱟᱦᱟᱸ ᱞᱮᱠᱟ ᱠᱤ ᱢᱟᱲᱟᱝ ᱢᱟ ᱥᱮᱨᱮᱧ ᱵᱤᱱ ᱠᱚᱨᱟᱣ ᱛᱟᱦᱮᱸᱫ ᱟᱨ ᱱᱤᱛᱚᱝ ᱮᱠᱴᱤᱝ, ᱢᱟᱱᱮ ᱡᱟᱦᱟᱸ ᱮᱠᱴᱤᱝ ᱠᱚ ᱢᱮᱛᱟᱜᱼᱟ, ᱦᱳᱭ, ᱦᱳᱭ᱾ ᱠᱚᱢᱮᱰᱤ ᱵᱷᱤᱰᱤᱭᱳ ᱦᱩᱭᱮᱱ ᱠᱤᱝᱵᱟ ᱥᱚᱨᱴ ᱵᱷᱤᱰᱤᱭᱳ ᱦᱚᱸ ᱠᱚᱨᱟᱣᱮᱫᱼᱟ᱾ ᱛᱚ ᱚᱠᱟ ᱫᱚ ᱡᱟᱹᱥᱛᱤ ᱵᱮᱥ ᱵᱤᱱ ᱵᱩᱡᱷᱟᱹᱣᱟ ᱮᱠᱴᱤᱝ ᱵᱟᱠᱷᱨᱟ, ᱢᱤᱭᱩᱡᱤᱠ ᱵᱷᱤᱰᱤᱭᱳ ᱨᱮ ᱪᱮ ᱥᱚᱨᱴ ᱯᱷᱤᱞᱢ ᱨᱮ? ᱱᱤᱛᱚᱜ ᱫᱚᱞᱤᱧ ᱞᱟᱹᱭᱟ ᱥᱚᱨᱴ ᱯᱷᱤᱞᱢ ᱢᱮᱞᱟ᱾ ᱟᱪᱪᱷᱟ, ᱟᱪᱪᱷᱟ᱾ ᱫᱤᱱ ᱞᱮ ᱠᱚᱨᱟᱣᱟ, ᱢᱟᱱᱮ ᱠᱚᱢ ᱴᱟᱭᱤᱢ ᱨᱮ ᱯᱷᱟᱭ ᱞᱮ ᱠᱚᱨᱟᱣ ᱪᱟᱵᱟᱭᱟ, ᱟᱨ ᱟᱞᱵᱟᱢ ᱠᱟᱹᱴᱤᱡ ᱜᱷᱟᱹᱲᱤᱡ ᱧᱚᱜ ᱞᱟᱜᱟᱜᱼᱟ, ᱚᱱᱟ ᱠᱷᱟᱹᱛᱤᱨ ᱟᱨ ᱤᱧ ᱡᱷᱟᱹᱞ ᱡᱷᱟᱹᱞ ᱵᱟᱠᱚ ᱴᱨᱟᱵᱷᱮᱞ ᱦᱚᱪᱚᱣᱟᱹᱧᱟ᱾ ᱵᱟᱦᱨᱮ ᱠᱚ, ᱢᱟᱱᱮ ᱚᱠᱚᱭ ᱦᱚᱸ ᱚᱲᱟᱜ ᱨᱮ ᱥᱮᱱᱚᱜ ᱦᱚᱲ ᱵᱟᱠᱚ ᱛᱟᱦᱮᱱᱟ ᱪᱮ, ᱚᱱᱟ ᱠᱷᱟᱹᱛᱤᱨ ᱟᱨ ᱥᱩᱨ ᱠᱚᱨᱮ ᱜᱮᱞᱤᱧ ᱥᱩᱴᱤᱝᱟ᱾ ᱟᱪᱪᱷᱟ᱾ ᱟᱪᱪᱷᱟ, ᱟᱹᱵᱤᱱ ᱡᱟᱦᱟᱸ ᱛᱤᱥ ᱢᱟᱱᱮ ᱚᱠᱚᱭ ᱠᱚ ᱰᱤᱢᱳᱴᱤᱵᱷᱮᱴ ᱟᱠᱟᱫ ᱵᱤᱱᱟ ᱠᱤ ᱵᱟᱝᱟ ᱟᱢ ᱫᱚ ᱵᱟᱢ ᱮᱠᱴᱤᱝ ᱫᱟᱲᱮᱭᱟᱜᱼᱟ ᱠᱤ ᱥᱟᱱᱛᱟᱲᱤ ᱤᱱᱰᱟᱥᱴᱨᱤ ᱨᱮ ᱢᱟᱲᱟᱝ ᱥᱮᱫ ᱵᱟᱢ ᱥᱮᱱ ᱫᱟᱲᱮᱭᱟᱜᱼᱟ? ᱚᱱᱠᱟ ᱫᱚ ᱟᱹᱰᱤ ᱦᱚᱲ ᱢᱮᱱᱟᱜ ᱠᱚᱣᱟ, ᱟᱹᱰᱤ ᱰᱷᱮᱨ ᱦᱚᱲ ᱢᱮᱱᱟᱜ ᱠᱚᱣᱟ, ᱩᱱᱠᱩᱣᱟᱜ ᱠᱟᱛᱷᱟ ᱟᱸᱡᱚᱢ ᱞᱮᱠᱷᱟᱱ ᱫᱚ ᱯᱟᱹᱪᱷᱞᱟᱹ ᱥᱮᱫ ᱜᱮᱢ ᱛᱟᱦᱮᱱᱟ᱾ ᱦᱳᱭ᱾ ᱩᱱᱠᱩᱣᱟᱜ ᱠᱟᱛᱷᱟ ᱵᱟᱝ ᱟᱸᱡᱚᱢ ᱠᱟᱛᱮ ᱢᱟᱲᱟᱝ ᱥᱮᱫ ᱮᱢ ᱤᱭᱟᱹᱜ ᱠᱷᱟᱱ ᱫᱚ ᱛᱚᱵᱮᱱᱟᱢ ᱢᱟᱲᱟᱝ ᱫᱟᱲᱮᱭᱟᱜᱼᱟ᱾ ᱦᱮᱸ, ᱦᱮᱸ, ᱟᱹᱰᱤ ᱵᱮᱥ ᱠᱟᱛᱷᱟ᱾ ᱟᱨ ᱠᱤ ᱫᱷᱚᱨᱚ ᱡᱟᱦᱟᱸ ᱛᱤᱥ ᱵᱤᱱ ᱡᱚᱵ ᱠᱮᱜᱼᱟ, ᱱᱚᱝᱠᱟ ᱢᱤᱫᱴᱟᱝ ᱪᱟᱱᱥ ᱵᱤᱱ ᱧᱟᱢᱟ ᱠᱤ ᱟᱵᱚ ᱥᱟᱱᱛᱟᱲ ᱡᱟᱦᱟᱸ ᱢᱟᱱᱮ ᱤᱱᱰᱟᱥᱴᱨᱤ ᱦᱩᱭᱮᱱ ᱠᱤᱝᱵᱟ ᱟᱵᱚ ᱡᱟᱦᱟᱸ ᱯᱩᱨᱟᱹ ᱟᱵᱚ ᱫᱤᱥᱚᱢ ᱛᱟᱵᱚᱱ ᱢᱮᱱᱟᱜᱼᱟ, ᱟᱵᱚᱨᱮᱱ ᱦᱚᱲ ᱵᱟᱠᱷᱨᱟ ᱟᱹᱵᱤᱱ ᱪᱮᱫ ᱢᱤᱫᱴᱟᱝ ᱪᱮᱧᱡᱮᱥ ᱠᱚᱨᱟᱣ ᱥᱟᱱᱟ ᱵᱤᱱᱟ, ᱛᱚ ᱪᱮᱫ ᱵᱤᱱ ᱠᱚᱨᱟᱣᱟ ᱚᱱᱟ ᱡᱤᱱᱤᱥᱴᱟ? ᱟᱵᱚ ᱡᱮᱱᱟᱨᱮᱥᱚᱱ ᱵᱟᱠᱷᱨᱟ ᱦᱩᱭᱮᱱ, ᱠᱤᱢᱵᱟ ᱨᱮᱸᱜᱮᱡ ᱦᱚᱲ ᱵᱟᱠᱷᱨᱟ ᱦᱩᱭᱮᱱ, ᱠᱤᱢᱵᱟ ᱟᱵᱚ ᱥᱟᱱᱛᱟᱲ ᱯᱩᱨᱟᱹ ᱡᱟᱦᱟᱸ ᱫᱤᱥᱚᱢ ᱦᱮᱱᱟᱜᱼᱟ, ᱡᱚᱛᱚ ᱦᱚᱲ ᱵᱟᱠᱷᱨᱟ ᱡᱟᱦᱟᱸ ᱫᱷᱚᱨᱚ ᱡᱟᱦᱟᱱᱟᱜ ᱢᱤᱫᱴᱟᱝ ᱪᱮᱧᱡᱮᱥ ᱟᱹᱜᱩ ᱵᱟᱠᱷᱨᱟ ᱪᱟᱱᱥ ᱵᱤᱱ ᱧᱟᱢ ᱠᱮᱜᱼᱟ ᱞᱟᱭᱤᱯᱷ ᱨᱮ, ᱢᱟᱲᱟᱝ ᱪᱮᱫ ᱵᱤᱱ ᱠᱚᱨᱟᱣᱟ? ᱫᱷᱚᱨᱚ ᱚᱱᱠᱟ ᱞᱮᱵᱮᱞ ᱵᱤᱱ ᱥᱮᱴᱮᱨᱮᱱᱟ ᱢᱤᱫ ᱟᱵᱚ ᱥᱟᱱᱛᱟᱲ ᱤᱱᱰᱟᱥᱴᱨᱤ ᱰᱮᱵᱷᱞᱚᱯ᱾ ᱰᱮᱵᱷᱞᱚᱯ᱾ ᱟᱪᱪᱷᱟ᱾ ᱟᱨᱦᱚᱸ ᱛᱤᱱᱟᱹᱜ ᱰᱮᱵᱷᱞᱚᱯ ᱠᱟᱱᱟ, ᱟᱨᱦᱚᱸ ᱡᱟᱹᱥᱛᱤ ᱰᱮᱵᱷᱞᱚᱯᱚᱜ ᱢᱟ ᱡᱚᱛᱚ ᱨᱮ᱾ ᱚ ᱦᱚᱸ᱾ ᱛᱟᱨ ᱢᱟᱱᱮ ᱟᱜᱟᱢ ᱥᱮᱫ ᱫᱚ ᱱᱟᱦᱟᱜ ᱠᱟᱡᱚᱞ ᱮᱠᱪᱩᱭᱮᱞ ᱨᱮᱢᱟ ᱤᱭᱩᱴᱩᱵᱽ ᱪᱮᱱᱮᱞ ᱢᱟ ᱢᱮᱱᱟᱜ ᱛᱟᱭᱟ, ᱢᱟᱲᱟᱝ ᱥᱮᱱᱟᱜ ᱯᱨᱚᱰᱭᱩᱥᱟᱨ᱾ ᱦᱳᱭ, ᱡᱚᱵ ᱯᱚᱨᱮ ᱢᱟ ᱤᱱᱟᱹ ᱜᱮ᱾ ᱟᱪᱪᱷᱟ, ᱠᱟᱡᱚᱞ, ᱢᱟᱱᱮ ᱞᱟᱹᱭᱟᱠᱚ ᱠᱤ ᱚᱲᱟᱜ ᱨᱮᱢᱟ ᱵᱚᱭᱮᱥ ᱦᱩᱭ ᱞᱮᱱᱠᱷᱟᱱ ᱢᱟ ᱢᱮᱨᱮᱡᱽ ᱠᱟᱛᱷᱟ ᱠᱚ ᱞᱟᱹᱭ ᱜᱮᱭᱟ᱾ ᱟᱨ ᱱᱤᱛᱚᱜ ᱚᱱᱠᱟ ᱠᱚᱥᱪᱮᱱ ᱠᱚ ᱚᱲᱟᱜ ᱨᱮ? ᱫᱤᱱ ᱜᱮ, ᱫᱤᱱ ᱜᱮ᱾ ᱡᱟᱶᱟᱭ ᱢᱮᱭᱟ ᱵᱚᱱ᱾ ᱦᱳᱭ, ᱡᱟᱶᱟᱭ ᱢᱮᱭᱟ ᱵᱚᱱ, ᱡᱟᱶᱟᱭ ᱢᱮᱭᱟ᱾ ᱤᱧ ᱚᱞᱚᱜ ᱠᱟᱹᱱᱟᱹᱧ, ᱩᱱᱟᱹᱜ ᱰᱷᱮᱨ ᱯᱮ ᱚᱞ ᱦᱚᱪᱚ ᱠᱟᱹᱫᱤᱧᱟ, ᱪᱟᱹᱠᱨᱤᱧ ᱧᱟᱢ ᱞᱮᱜᱮ, ᱟᱫᱚ ᱯᱮ ᱡᱟᱶᱟᱭᱤᱧᱟ ᱦᱟᱸᱜ᱾ ᱚᱱᱟ ᱫᱚ ᱪᱟᱹᱠᱨᱤ ᱵᱤᱱ ᱣᱮᱴ ᱟᱠᱟᱫᱼᱟ ᱪᱮ ᱱᱚᱝᱠᱟ ᱟᱨ ᱚᱠᱚᱭ ᱠᱚ ᱣᱮᱴ ᱨᱮ ᱦᱮᱱᱟᱜ? ᱵᱟᱝᱟ, ᱚᱱᱠᱟ ᱫᱚ ᱵᱟᱹᱱᱩᱜ ᱠᱚᱣᱟ, ᱥᱤᱝᱜᱮᱞ ᱢᱮᱱᱟᱜ ᱞᱤᱧᱟ ᱦᱮᱞᱟ᱾ ᱪᱟᱹᱠᱨᱤ ᱜᱮᱞᱤᱧ ᱣᱮᱴ ᱟᱠᱟᱫᱼᱟ, ᱪᱟᱹᱠᱨᱤ ᱞᱤᱧ ᱣᱮᱴ ᱞᱮᱠᱷᱟᱱ ᱟᱹᱞᱤᱧ ᱢᱚᱱᱮ ᱯᱚᱥᱚᱱᱫ ᱠᱚ ᱞᱤᱧ ᱵᱟᱪᱷᱟᱣ ᱠᱚᱛᱮ ᱟᱫᱚᱞᱤᱧ ᱟᱪᱪᱷᱟ, ᱴᱷᱤᱠ ᱜᱮᱭᱟ᱾ ᱟᱨ ᱟᱹᱵᱤᱱᱟᱜ ᱯᱷᱮᱵᱟᱨᱤᱴ ᱯᱷᱩᱰ ᱠᱚ? ᱟᱹᱵᱤᱱ ᱢᱟ ᱴᱚᱞᱟ ᱨᱮᱦᱚᱸ ᱵᱤᱱ ᱛᱟᱦᱮᱱ ᱠᱟᱱᱟ, ᱵᱟᱨᱤᱯᱟᱫᱟ ᱨᱮᱦᱚᱸ ᱮᱠᱪᱩᱭᱮᱞᱤ ᱠᱟᱡᱚᱞᱮ ᱛᱟᱦᱮᱱ ᱜᱮᱭᱟ᱾ ᱛᱚ ᱴᱚᱞᱟ ᱨᱮ ᱛᱟᱦᱮᱱ ᱡᱚᱠᱷᱚᱱ ᱪᱮᱫ ᱡᱚᱢ ᱵᱤᱱ ᱠᱩᱥᱤᱭᱟᱜᱼᱟ ᱟᱨ ᱵᱟᱡᱟᱨ ᱨᱮ? ᱴᱚᱞᱟ ᱨᱮᱫᱚ ᱵᱟᱥᱠᱮ ᱫᱟᱠᱟ᱾ ᱚᱱᱟ ᱢᱟ ᱫᱤᱱ ᱜᱮᱞᱮ ᱡᱚᱢᱮᱜᱼᱟ᱾ ᱚᱱᱠᱟ ᱫᱚ ᱦᱟᱴ ᱠᱚᱨᱮ ᱱᱚᱝᱠᱟ ᱞᱟᱹᱰᱩ ᱠᱚᱞᱮ ᱡᱚᱢ ᱵᱟᱲᱟᱭᱟ᱾ ᱴᱚᱞᱟ ᱨᱮᱢᱟ ᱚᱱᱠᱟ ᱢᱟ ᱪᱮᱫ ᱦᱚᱸ ᱵᱟᱝ ᱧᱟᱢᱚᱜᱼᱟ᱾ ᱡᱟᱦᱟᱸ ᱜᱮ ᱚᱲᱟᱜ ᱨᱮᱭᱟᱜ ᱯᱷᱩᱰ ᱠᱚ, ᱠᱟᱭᱨᱟ, ᱩᱞ, ᱤᱭᱟᱹ, ᱚᱲᱟᱜ ᱨᱮ ᱡᱮᱛᱠᱤ ᱤᱭᱟᱹ ᱛᱟᱦᱮᱱᱟ ᱤᱱᱟᱹᱜᱮ᱾ ᱵᱟᱡᱟᱨ ᱨᱮ ᱚᱱᱟ ᱵᱟᱡᱟᱨ ᱨᱮᱜᱮ ᱡᱚᱢ᱾ ᱦᱮᱸ᱾ ᱡᱮ ᱟᱫᱚ ᱵᱟᱡᱟᱨ ᱨᱮᱫᱚ ᱪᱮᱫ? ᱜᱩᱯᱪᱩᱯ᱾ ᱱᱤᱛᱚᱜ ᱢᱟ ᱞᱚᱠᱰᱟᱣᱩᱱ ᱪᱟᱹᱞᱩ ᱟᱠᱟᱱᱟ᱾ ᱪᱮᱫ ᱦᱚᱸ ᱵᱟᱝ ᱧᱟᱢᱚᱜ ᱠᱟᱱᱟ᱾ ᱟᱪᱪᱷᱟ᱾ ᱦᱚᱸ, ᱴᱷᱤᱠ ᱜᱮᱭᱟ᱾ ᱟᱨ ᱱᱤᱛᱚᱜ ᱢᱟ ᱥᱚᱨᱴ ᱯᱷᱤᱞᱢ ᱵᱤᱱ ᱠᱚᱨᱟᱣᱮᱫᱼᱟ᱾ ᱛᱚ ᱯᱷᱤᱭᱩᱪᱟᱨ ᱨᱮ ᱫᱷᱚᱨᱚ ᱡᱟᱦᱟᱸ ᱛᱤᱥ ᱯᱷᱤᱭᱩᱪᱟᱨ ᱯᱷᱤᱞᱢ ᱚᱯᱷᱟᱨ ᱦᱤᱡᱩᱜᱼᱟ, ᱛᱚ ᱠᱚᱨᱟᱣ ᱟᱵᱤᱱ? ᱦᱚᱸ, ᱪᱮᱫᱟᱜ ᱵᱟᱝ? ᱟᱪᱪᱷᱟ᱾ ᱛᱚ ᱢᱟᱲᱟᱝ ᱚᱯᱷᱟᱨ ᱦᱮᱡ ᱞᱮᱱᱟ ᱥᱮ ᱟᱹᱣᱨᱤ ᱦᱤᱡᱩᱜᱼᱟ? ᱚᱯᱷᱟᱨ ᱠᱚᱫᱚ ᱦᱮᱡ ᱞᱮᱱ ᱜᱮᱭᱟ, ᱟᱨ ᱩᱱ ᱥᱚᱢᱚᱭ ᱤᱧ ᱛᱤᱨᱮ ᱚᱯᱷᱟᱨ ᱠᱚ ᱤᱢᱟᱹᱧᱟ, ᱩᱱ ᱥᱚᱢᱚᱭ ᱜᱮ ᱤᱧᱟᱹᱜ ᱮᱠᱡᱟᱢ ᱛᱟᱦᱮᱱᱟ᱾ ᱵᱮᱰ ᱞᱟᱠ, ᱵᱟᱹᱧ ᱪᱟᱞᱟᱣ ᱫᱟᱲᱮᱭᱟᱜᱼᱟ᱾ ᱟᱪᱪᱷᱟ, ᱟᱪᱪᱷᱟ᱾ ᱛᱚ ᱟᱹᱵᱤᱱ ᱫᱚ ᱢᱟᱱᱮ ᱥᱤᱴᱤ ᱡᱟᱭᱜᱟ ᱵᱤᱱ ᱠᱩᱥᱤᱭᱟᱜᱼᱟ ᱥᱮ ᱴᱚᱞᱟ? ᱟᱹᱞᱤᱧ ᱫᱚ ᱴᱚᱞᱟ ᱜᱮᱞᱤᱧ ᱠᱩᱥᱤᱭᱟᱜᱼᱟ᱾ ᱟᱹᱞᱤᱧ ᱵᱟᱡᱟᱨ ᱨᱮᱞᱤᱧ ᱛᱟᱦᱮᱱᱟ ᱥᱚᱛᱚ, ᱦᱮᱞᱮ ᱵᱟᱡᱟᱨ ᱨᱮ ᱥᱚᱯᱛᱟᱦᱚ ᱞᱤᱧ ᱛᱟᱦᱮᱱ ᱠᱷᱟᱱ ᱚᱲᱟᱜ ᱨᱮ ᱟᱨ ᱥᱚᱯᱛᱟᱦᱚ ᱨᱮᱞᱤᱧ ᱛᱟᱦᱮᱱᱟ᱾ ᱟᱪᱪᱷᱟ, ᱟᱹᱵᱤᱱ ᱢᱟ ᱡᱟᱦᱟᱸ ᱞᱮᱠᱟ ᱟᱵᱚ ᱱᱤᱛᱚᱝ ᱡᱮᱱᱟᱨᱮᱥᱚᱱ ᱢᱟ ᱜᱤᱫᱽᱨᱟᱹ ᱢᱟ, ᱢᱟᱱᱮ ᱟᱹᱰᱤᱜᱟᱱ ᱰᱮᱵᱷᱞᱚᱯ ᱮᱱᱟ ᱡᱮᱱᱟᱨᱮᱥᱚᱱ ᱦᱚᱸ, ᱟᱨ ᱡᱚᱛᱚ ᱠᱤᱪᱷᱩ ᱜᱮ, ᱮᱱᱮᱡ ᱡᱚᱝ ᱵᱟᱠᱷᱨᱟ ᱵᱷᱤᱰᱤᱭᱳ ᱜᱮᱢ ᱦᱮᱱᱟᱜᱼᱟ, ᱡᱚᱛᱚ ᱠᱤᱪᱷᱩ᱾ ᱟᱨ ᱢᱟᱲᱟᱝ ᱢᱟ ᱚᱱᱠᱟ ᱢᱟ ᱵᱟᱭ ᱛᱟᱦᱮᱸ ᱞᱮᱱᱟ᱾ ᱟᱨ ᱡᱟᱦᱟᱸ ᱞᱮᱠᱟ ᱢᱟᱲᱟᱝ ᱜᱤᱫᱽᱨᱟᱹ ᱡᱚᱠᱷᱟᱜ ᱤᱧ ᱯᱟᱨᱥᱚᱱᱟᱞᱤᱧ ᱵᱟᱲᱟᱭᱟ, ᱨᱚᱠᱚᱡ ᱠᱚᱞᱮ ᱡᱚᱢ ᱠᱚ ᱛᱟᱦᱮᱸᱫ᱾ ᱦᱚᱸ᱾ ᱥᱮᱢᱯᱩ ᱵᱟᱠᱚ ᱟᱹᱜᱩᱭ ᱛᱟᱦᱮᱸᱫ ᱚᱲᱟᱜ ᱨᱮ, ᱥᱟᱵᱚᱱ ᱢᱮᱱᱛᱮ ᱫᱚ ᱦᱚᱨᱚ ᱥᱟᱵᱚᱱ᱾ ᱦᱚᱨᱚ ᱥᱟᱵᱚᱱ? ᱜᱩᱞᱟᱹᱭ ᱜᱮ ᱵᱟᱵᱤᱱ ᱧᱮᱞ? ᱚ ᱦᱚᱸ, ᱦᱚᱸ᱾ ᱚᱱᱟ ᱥᱟᱵᱚᱱ ᱛᱮᱞᱮ ᱜᱚᱫᱚᱜ ᱛᱟᱦᱮᱸᱫ᱾ ᱛᱚ ᱱᱟᱲᱠᱟ ᱦᱟᱥᱟ ᱛᱤᱥ ᱵᱤᱱ ᱤᱭᱩᱡᱽ ᱟᱠᱟᱫᱟ? ᱦᱚᱸ, ᱤᱭᱩᱡᱽ ᱟᱠᱟᱫ ᱞᱮ᱾ ᱟᱹᱛᱩ ᱨᱮᱢ ᱛᱟᱦᱮᱱᱟ ᱢᱟᱱᱮ ᱱᱟᱲᱠᱟ ᱦᱟᱥᱟ, ᱚᱱᱟ ᱫᱚ ᱛᱤᱥᱚᱜ ᱦᱚᱸ ᱵᱟᱝ ᱦᱤᱲᱤᱧ ᱫᱚᱨᱠᱟᱨᱚᱜ ᱠᱟᱱᱟ, ᱚᱱᱟ ᱫᱚ ᱫᱤᱱ ᱜᱮ ᱤᱭᱩᱡᱽ ᱫᱚᱨᱠᱟᱨ᱾ ᱠᱟᱡᱚᱞ ᱦᱟᱸᱥᱫᱟᱜ ᱫᱚ ᱥᱟᱠᱟᱢ ᱯᱟᱹᱴᱤ ᱯᱟᱛᱲᱟ ᱦᱚᱸ, ᱵᱟᱝᱟ, ᱯᱟᱛᱲᱟ ᱯᱟᱹᱴᱤ ᱫᱚ ᱵᱟᱹᱧ ᱵᱟᱲᱟᱭᱟ, ᱦᱟᱱᱮ ᱥᱟᱠᱟᱢ ᱯᱟᱹᱴᱤ ᱫᱚᱧ ᱵᱟᱲᱟᱭ ᱜᱮᱭᱟ, ᱚᱱᱮ ᱠᱚ ᱟᱹᱠᱷᱨᱤᱧ ᱫᱚᱠᱚ, ᱚᱱᱟ ᱫᱚᱞᱮ ᱯᱟᱹᱴᱤ ᱵᱟᱲᱟ ᱟᱠᱟᱫ ᱜᱮᱭᱟ᱾ ᱟᱨ ᱱᱤᱛᱚᱜ ᱫᱚ ᱟᱯᱠᱚᱢᱤᱝ ᱥᱮᱨᱮᱧ ᱠᱚ ᱪᱮᱫ ᱠᱚ ᱢᱮᱱᱟᱜ ᱛᱟᱵᱮᱱᱟ? ᱟᱯᱠᱚᱢᱤᱝ ᱥᱮᱨᱮᱧ ᱫᱚ ᱚᱱᱠᱟ ᱯᱷᱳᱱ ᱞᱟᱜᱼᱟ ᱠᱚ, ᱯᱷᱳᱱ ᱫᱚ ᱢᱟᱱᱮ ᱠᱚᱱᱯᱷᱟᱨᱢ ᱫᱚ ᱵᱟᱝ ᱦᱩᱭ ᱠᱟᱱᱟ, ᱦᱮᱞᱮ ᱵᱟᱨ ᱯᱮ ᱦᱚᱲ ᱠᱚ ᱯᱷᱳᱱ ᱞᱟᱜᱼᱟ, ᱞᱚᱠᱰᱟᱣᱩᱱ ᱠᱷᱩᱞᱟᱹᱣ ᱞᱮᱱᱠᱷᱟᱱ ᱠᱚ ᱞᱟᱹᱭ ᱞᱟᱜᱼᱟ, ᱟᱨ ᱞᱚᱠᱰᱟᱣᱩᱱ ᱠᱷᱩᱞᱟᱹᱜᱼᱟ ᱛᱚᱵᱮ ᱛᱚ᱾ ᱟᱨ ᱟᱹᱵᱤᱱ ᱱᱤᱛᱚᱝ ᱫᱷᱟᱹᱵᱤᱡ ᱴᱳᱴᱟᱞ ᱛᱤᱱᱟᱹᱜ ᱴᱤ ᱜᱟᱱ ᱦᱩᱭ ᱟᱠᱟᱱᱟ ᱟᱹᱵᱤᱱᱟᱜ ᱴᱳᱴᱟᱞ ᱥᱮᱨᱮᱧ? ᱤᱱᱟᱹᱜ ᱢᱟ ᱵᱟᱹᱞᱤᱧ ᱦᱤᱥᱟᱹᱵ ᱟᱠᱟᱫᱼᱟ, ᱤᱱᱟᱹ 15-20 ᱴᱤ ᱜᱟᱱ ᱦᱩᱭᱩᱜᱼᱟ ᱯᱟᱞᱮ, ᱟᱨ ᱥᱚᱨᱴ ᱵᱷᱤᱰᱤᱭᱳ ᱜᱮ ᱟᱹᱰᱤ ᱰᱷᱮᱨ ᱢᱮᱱᱟᱜᱼᱟ᱾ ᱛᱚ ᱚᱱᱟ ᱵᱷᱤᱛᱟᱹᱨ ᱨᱮ ᱟᱹᱵᱤᱱᱟᱜ ᱯᱷᱮᱵᱟᱨᱤᱴ ᱥᱮᱨᱮᱧ ᱫᱚ ᱚᱠᱟ? ᱟᱞᱵᱟᱢ? ᱟᱞᱵᱟᱢ ᱫᱚ ᱯᱷᱩᱴᱟᱹᱣ ᱵᱟᱦᱟ, ᱯᱷᱩᱴᱟᱹᱣ ᱵᱟᱦᱟ ᱟᱨ ᱛᱟᱲᱟᱢ ᱛᱟᱲᱟᱢ ᱛᱮ᱾ ᱛᱟᱲᱟᱢ ᱛᱟᱲᱟᱢ ᱛᱮ᱾ ᱦᱳᱭ᱾ ᱵᱮᱥ ᱥᱮᱨᱮᱧ᱾ ᱛᱚ ᱟᱹᱵᱤᱱ ᱡᱟᱦᱟᱸ ᱛᱤᱱᱟᱹᱜ ᱦᱤᱨᱳ ᱠᱚ ᱥᱟᱞᱟᱜ ᱵᱤᱱ ᱠᱟᱹᱢᱤ ᱟᱠᱟᱫᱼᱟ ᱟᱵᱚ ᱤᱱᱰᱟᱥᱴᱨᱤ ᱨᱮ, ᱯᱷᱮᱵᱟᱨᱤᱴ ᱦᱤᱨᱳ ᱛᱟᱹᱵᱤᱱ ᱚᱠᱚᱭ? ᱢᱟᱱᱮ ᱟᱹᱵᱤᱱ ᱠᱚ ᱟᱨᱴᱤᱥᱴ ᱦᱤᱥᱟᱹᱵ ᱛᱮ? ᱯᱚᱯᱯᱩ ᱫᱟᱫᱟ᱾ ᱯᱚᱯᱯᱩ ᱫᱟᱫᱟ᱾ ᱯᱷᱮᱵᱟᱨᱤᱴ ᱰᱟᱭᱨᱮᱠᱴᱚᱨ? ᱯᱚᱯᱯᱩ ᱫᱟᱫᱟ᱾ ᱟᱪᱪᱷᱟ, ᱯᱷᱮᱵᱟᱨᱤᱴ ᱥᱤᱝᱜᱟᱨ? ᱟᱨ ᱵᱟᱹᱞᱤᱧ ᱠᱟᱹᱢᱤ ᱟᱠᱟᱫᱼᱟ ᱥᱮ, ᱚᱱᱟ ᱠᱷᱟᱹᱛᱤᱨ ᱵᱟᱹᱞᱤᱧ ᱵᱟᱲᱟᱭᱟ᱾ ᱟᱨ ᱯᱷᱮᱵᱟᱨᱤᱴ ᱥᱤᱝᱜᱟᱨ ᱢᱮᱞ ᱯᱷᱤᱢᱮᱞ? ᱯᱷᱤᱢᱮᱞ ᱫᱚ ᱯᱚᱨᱟᱭᱱᱤ, ᱯᱚᱨᱟᱭᱱᱤ ᱫᱤ᱾ ᱟᱨ ᱢᱮᱞ ᱥᱤᱝᱜᱟᱨ ᱧᱩᱛᱩᱢ ᱠᱚ ᱩᱱᱟᱹᱜ, ᱥᱮᱨᱮᱧ ᱞᱟᱹᱭ ᱵᱤᱱ ᱥᱮ ᱧᱩᱛᱩᱢ ᱠᱚ᱾ ᱳᱠᱮ, ᱴᱷᱤᱠ ᱜᱮᱭᱟ, ᱧᱩᱛᱩᱢ ᱵᱟᱹᱠᱤᱱ ᱵᱟᱲᱟᱭᱟ ᱡᱟᱹᱥᱛᱤ᱾ ᱡᱟᱦᱟᱸ ᱞᱮᱠᱟ ᱜᱮ ᱵᱚᱥᱮᱱ ᱟᱨ ᱥᱟᱣᱚᱱ, ᱦᱚᱸ, ᱦᱚᱸ, ᱥᱟᱣᱚᱱ ᱫᱟᱫᱟ, ᱥᱟᱣᱚᱱ ᱫᱟᱫᱟ ᱥᱮᱨᱮᱧ ᱵᱮᱥ ᱜᱮ ᱵᱩᱡᱷᱟᱹᱜᱼᱟ᱾ ᱟᱪᱪᱷᱟ, ᱴᱷᱤᱠ ᱜᱮᱭᱟ᱾ ᱟᱨ ᱢᱟᱱᱮ ᱟᱹᱵᱤᱱ ᱟᱵᱚ ᱥᱟᱱᱛᱟᱲ ᱡᱟᱦᱟᱸ ᱯᱷᱤᱞᱢ ᱟᱨᱴᱤᱥᱴ ᱢᱮᱱᱟᱜ ᱠᱚᱣᱟ, ᱩᱱᱠᱩ ᱵᱷᱤᱛᱤᱨ ᱨᱮ ᱚᱠᱚᱭᱟᱜ ᱮᱠᱴᱤᱝ ᱡᱟᱹᱥᱛᱤ ᱵᱤᱱ ᱠᱩᱥᱤᱭᱟᱜᱼᱟ? ᱵᱤᱨ ᱵᱟᱦᱟ ᱫᱟᱹᱭ᱾ ᱡᱚᱛᱚ ᱦᱚᱲᱤᱡ ᱯᱷᱮᱵᱟᱨᱤᱴ᱾ ᱯᱷᱮᱵᱟᱨᱤᱴ᱾ ᱟᱨ ᱰᱮᱱᱥ ᱵᱷᱤᱛᱤᱨ ᱨᱮ? ᱠᱚᱲᱟ᱾ ᱞᱤᱢᱚᱱ ᱦᱮᱢᱵᱨᱚᱢ᱾ ᱟᱪᱪᱷᱟ, ᱛᱚ ᱠᱤᱪᱷᱤ ᱟᱵᱚ ᱡᱟᱦᱟᱸ ᱥᱟᱱᱛᱟᱲ ᱟᱞᱵᱟᱢ ᱦᱤᱨᱳ ᱦᱤᱨᱳᱭᱤᱱ ᱠᱚ ᱢᱮᱱᱟᱜ ᱠᱚᱣᱟ, ᱩᱱᱠᱩᱣᱟᱜ ᱧᱩᱛᱩᱢᱤᱧ ᱞᱟᱹᱭ ᱟᱵᱤᱱᱟ᱾ ᱟᱨ ᱟᱹᱵᱤᱱ ᱦᱤᱥᱟᱹᱵ ᱛᱮ ᱩᱱᱠᱩ ᱢᱚᱛᱞᱚᱵ ᱟᱹᱵᱤᱱ ᱚᱠᱟ ᱞᱮᱠᱟ ᱵᱤᱱ ᱧᱮᱞ ᱠᱚᱣᱟ ᱟᱹᱵᱤᱱᱟᱜ ᱯᱷᱮᱥ ᱨᱮ, ᱡᱟᱦᱟᱸ ᱞᱮᱠᱟ ᱠᱤ ᱫᱷᱚᱨᱚᱧ ᱞᱤᱢᱚᱱ ᱞᱟᱹᱭᱟ, ᱥᱴᱟᱭᱞᱤᱥ ᱥᱴᱟᱨ ᱠᱚ ᱞᱟᱹᱭᱟ, ᱟᱨ ᱩᱱᱠᱩ ᱚᱱᱠᱟᱜᱮ ᱟᱹᱰᱤᱜᱟᱱ ᱦᱤᱨᱳ ᱦᱤᱨᱳᱭᱤᱱ ᱢᱮᱱᱟᱜ ᱠᱚᱣᱟ᱾ ᱛᱚ ᱟᱹᱵᱤᱱ ᱦᱤᱥᱟᱹᱵ ᱛᱮ ᱚᱠᱟ ᱳᱭᱮ ᱛᱮᱵᱤᱱ ᱧᱮᱞᱮᱫ ᱠᱚᱣᱟ ᱩᱱᱠᱩ, ᱵᱩᱡᱷᱟᱹᱣ ᱥᱮ? ᱪᱤᱱᱢᱚᱭ ᱦᱮᱢᱵᱨᱚᱢ᱾ ᱠᱤᱭᱩᱴ᱾ ᱟᱪᱪᱷᱟ, ᱟᱨ ᱫᱤᱯᱟ ᱥᱤᱝ? ᱥᱴᱟᱭᱞᱤᱥ᱾ ᱯᱷᱤᱢᱮᱞ ᱥᱴᱟᱭᱞᱤᱥ᱾ ᱦᱮᱸ, ᱯᱷᱤᱢᱮᱞ ᱥᱴᱟᱭᱞᱤᱥ᱾ ᱟᱨ ᱢᱚᱝᱜᱚᱞ ᱦᱟᱸᱥᱫᱟ? ᱥᱩᱯᱟᱨ ᱰᱮᱱᱥᱟᱨ᱾ ᱟᱨ ᱥᱟᱞᱤᱱᱤ? ᱥᱟᱞᱤᱱᱤ, ᱩᱱᱤ ᱦᱚᱸ ᱠᱤᱭᱩᱴ ᱜᱮ, ᱠᱤᱭᱩᱴ ᱜᱮ᱾ ᱟᱨ ᱩᱨᱢᱤᱞᱟ ᱢᱟᱨᱰᱤ? ᱮᱠᱴᱤᱝ ᱠᱩᱭᱤᱱ᱾ ᱟᱨ ᱰᱚᱜᱚᱨ ᱴᱩᱰᱩ? ᱯᱷᱮᱵᱟᱨᱮᱴ ᱥᱤᱝᱜᱟᱨ᱾ ᱟᱪᱪᱷᱟ, ᱟᱨ ᱨᱟᱡᱩ ᱨᱟᱡᱽ ᱵᱤᱨᱳᱞᱤ? ᱦᱮᱱᱰᱥᱚᱢ᱾ ᱟᱪᱪᱷᱟ ᱠᱟᱡᱚᱞ, ᱟᱹᱵᱤᱱᱟᱜ ᱢᱟᱱᱮ ᱵᱮᱥᱴ ᱢᱮᱢᱳᱨᱮᱵᱚᱞ ᱰᱮ, ᱡᱟᱦᱟᱸ ᱛᱤᱥ ᱦᱤᱞᱳᱜ ᱠᱤ ᱟᱹᱵᱤᱱ ᱡᱟᱹᱥᱛᱤ ᱟᱹᱰᱤᱜᱟᱱ ᱟᱹᱰᱤᱜᱟᱱ ᱠᱩᱥᱤ ᱵᱤᱱ ᱛᱟᱦᱮᱸ ᱞᱮᱱᱟ, ᱡᱟᱦᱟᱸ ᱨᱤᱡᱮᱱ ᱠᱷᱟᱹᱛᱤᱨ ᱜᱮ, ᱚᱱᱟ ᱫᱤᱱ ᱵᱤᱱ ᱩᱭᱦᱟᱹᱨ ᱟᱠᱟᱫᱼᱟ? ᱩᱭᱦᱟᱹᱨ ᱟᱠᱟᱫ ᱞᱤᱧ᱾ +2 ᱮᱠᱡᱟᱢ ᱨᱮ, ᱮᱠᱡᱟᱢ ᱞᱤᱧ ᱮᱢ ᱞᱟᱜᱼᱟ᱾ ᱟᱨ ᱨᱮᱡᱟᱞᱴ ᱩᱰᱩᱠ ᱦᱤᱞᱳᱜ ᱫᱚ ᱡᱚᱛᱚ ᱦᱚᱲ ᱠᱚ ᱯᱷᱳᱱ ᱟᱫᱤᱧᱟ, ᱡᱚᱛᱚ ᱦᱚᱲ ᱢᱤᱢᱤᱫᱴᱤᱡ ᱥᱟᱵᱡᱮᱠᱴ ᱨᱮ ᱵᱮᱠ ᱟᱠᱟᱱ ᱛᱟᱠᱚᱣᱟ᱾ ᱟᱞᱮ ᱡᱚᱛᱚ ᱵᱮᱥᱴ ᱯᱷᱨᱮᱱᱰ ᱵᱷᱤᱛᱤᱨ ᱨᱮ ᱤᱧ ᱵᱚᱨᱚ ᱪᱟᱵᱟ ᱟᱠᱟᱱᱟ᱾ ᱤᱧ ᱢᱟ, ᱩᱱᱠᱩ ᱦᱚᱸ ᱤᱧ ᱞᱮᱠᱟ ᱠᱚ ᱚᱞᱚᱜ ᱛᱟᱦᱮᱸᱫ, ᱤᱧ ᱦᱚᱸ ᱟᱠᱚ ᱞᱮᱠᱟ ᱜᱮ᱾ ᱢᱟᱱᱮ ᱤᱧᱟᱹᱜ ᱢᱟ ᱱᱤᱦᱟᱹᱛᱤ ᱤᱭᱟᱹ ᱠᱚᱜᱼᱟ, ᱛᱚ ᱤᱧ ᱫᱚ ᱨᱮᱡᱟᱞᱴ ᱫᱚ ᱮᱱ ᱦᱤᱞᱳᱜ ᱫᱚ ᱵᱟᱹᱧ ᱧᱮᱞ ᱟᱠᱟᱫᱼᱟ᱾ ᱤᱧ ᱫᱟᱫᱟ ᱧᱮᱞ ᱠᱟᱛᱮ ᱞᱟᱹᱭ ᱠᱟᱫᱤᱧᱟ ᱡᱮ ᱤᱧ ᱯᱟᱥ ᱟᱠᱟᱫᱼᱟ ᱢᱮᱱᱛᱮ᱾ ᱩᱱᱟᱹᱜ ᱡᱳᱨᱤᱧ ᱠᱩᱥᱤ ᱠᱟᱱᱟ, ᱩᱱᱟᱹᱜ ᱡᱳᱨᱤᱧ ᱠᱩᱥᱤ ᱠᱟᱱᱟ, ᱟᱞᱚᱵᱤᱱ ᱞᱟᱹᱭᱟ᱾ ᱟᱹᱵᱤᱱ ᱜᱤᱫᱽᱨᱟᱹ ᱡᱚᱠᱷᱟᱜ ᱠᱷᱚᱱ ᱱᱤᱛᱚᱝ ᱫᱷᱟᱹᱵᱤᱡ ᱛᱤᱥ ᱵᱤᱱ ᱠᱩᱢᱵᱽᱲᱩ ᱟᱠᱟᱫᱼᱟ? ᱯᱩᱨᱟᱹ ᱟᱹᱛᱩ ᱨᱮᱞᱮ ᱛᱟᱦᱮᱱᱟ, ᱢᱟᱱᱮ ᱠᱩᱢᱵᱽᱲᱩ ᱢᱟ ᱜᱮᱨᱮᱱᱴᱤ᱾ ᱛᱤᱥᱚᱜ ᱯᱮᱲᱟ ᱠᱩᱢᱵᱽᱲᱩ, ᱛᱤᱥᱚᱜ ᱩᱞ ᱠᱩᱢᱵᱽᱲᱩ, ᱛᱤᱥᱚᱜ ᱟᱢ ᱪᱟᱞᱟᱜ ᱟᱞᱮ ᱟᱨ ᱠᱩᱢᱵᱽᱲᱩᱭᱟᱞᱮ ᱟᱨ ᱵᱷᱤᱸᱫᱟᱹᱲ ᱟᱛᱮ, ᱯᱩᱴᱩᱨ ᱟᱛᱮ, ᱴᱷᱤᱴᱲᱚᱜ ᱠᱚ ᱯᱩᱴᱩᱨ ᱟᱛᱮ ᱜᱮᱞᱮ ᱦᱤᱡᱩᱜᱼᱟ᱾ ᱟᱪᱪᱷᱟ, ᱚᱲᱟᱜ ᱨᱮ ᱜᱤᱫᱽᱨᱟᱹ ᱡᱚᱠᱷᱟᱜ ᱡᱚᱛᱚ ᱠᱷᱚᱱ ᱡᱟᱹᱥᱛᱤ ᱚᱠᱚᱭᱮ ᱫᱟᱞ ᱵᱤᱱ ᱛᱟᱦᱮᱸᱫ ᱟᱨ ᱚᱠᱚᱭ ᱡᱟᱹᱥᱛᱤ ᱫᱩᱞᱟᱹᱲ ᱟᱹᱵᱤᱱ ᱛᱟᱦᱮᱸᱫ ᱟᱯᱮ ᱚᱲᱟᱜ ᱵᱷᱤᱛᱤᱨ ᱨᱮ? ᱤᱧ ᱫᱟᱫᱟᱭ ᱫᱟᱞ ᱞᱤᱧ ᱛᱟᱦᱮᱸᱫ ᱟᱨ ᱤᱧ ᱟᱭᱳ ᱫᱚᱢᱮ ᱫᱩᱞᱟᱹᱲ ᱞᱤᱧ ᱛᱟᱦᱮᱸᱫ᱾ ᱤᱧ ᱫᱟᱫᱟ ᱤᱧ ᱠᱷᱚᱱ ᱥᱮᱬᱟ ᱦᱮᱸ ᱪᱮ, ᱡᱟᱦᱟᱸ ᱥᱮᱫ ᱜᱮᱞᱤᱧ ᱪᱟᱞᱟᱜᱼᱟ, ᱤᱧ ᱫᱟᱞ ᱫᱟᱞ ᱛᱮᱠᱚ ᱤᱫᱤᱭᱤᱧᱟ᱾ ᱵᱟᱹᱧ ᱪᱟᱞᱟᱜ, ᱢᱟᱱᱮ ᱵᱟᱠᱚ ᱤᱫᱤᱭᱤᱧᱟ, ᱤᱧᱤᱧ ᱨᱟᱜᱟ ᱟᱨ ᱠᱚ ᱤᱫᱤᱭᱤᱧᱟ᱾ ᱤᱧ ᱟᱭᱳ ᱛᱟᱠᱚ ᱠᱚ ᱮᱜᱮᱨ ᱠᱚᱣᱟ, ᱤᱫᱤᱭᱤᱧᱟ ᱠᱚ, ᱟᱫᱚ ᱠᱚ ᱫᱟᱞ ᱫᱟᱞ ᱛᱮᱠᱚ ᱤᱫᱤᱭᱤᱧᱟ᱾ ᱚ, ᱚᱲᱟᱜ ᱨᱮᱫᱚ ᱛᱤᱥ ᱦᱚᱸ ᱵᱟᱹᱵᱤᱱ ᱠᱩᱢᱵᱽᱲᱩ ᱟᱠᱟᱫᱼᱟ? ᱵᱟᱝᱟ, ᱚᱲᱟᱜ ᱨᱮᱫᱚ ᱵᱟᱹᱞᱤᱧ ᱠᱩᱢᱵᱽᱲᱩ ᱟᱠᱟᱫᱼᱟ᱾ ᱟᱪᱪᱷᱟ, ᱡᱟᱦᱟᱸ ᱛᱤᱥ ᱱᱚᱝᱠᱟ ᱦᱩᱭ ᱟᱠᱟᱱᱟ ᱠᱤ ᱟᱹᱵᱤᱱ, ᱢᱟᱱᱮ 5-6 ᱦᱟᱡᱟᱨ, ᱢᱟᱱᱮ 5-6 ᱦᱟᱡᱟᱨ ᱵᱟᱝ ᱨᱮᱦᱚᱸ, ᱢᱟᱱᱮ ᱵᱷᱟᱹᱵᱤ ᱠᱟᱜ ᱵᱤᱱ ᱢᱤᱫᱴᱟᱝ ᱡᱟᱦᱟᱱᱟᱜ ᱜᱮᱵᱤᱱ ᱥᱚᱯᱤᱝ ᱟᱠᱟᱫᱼᱟ ᱟᱨ ᱚᱱᱟ ᱨᱮᱭᱟᱜ ᱫᱟᱢ ᱠᱚᱥᱴ ᱫᱚ ᱫᱷᱚᱨᱚ ᱵᱷᱟᱹᱵᱤ ᱠᱟᱜ ᱵᱤᱱ 5000 ᱴᱟᱠᱟ ᱢᱮᱱᱟᱜᱼᱟ᱾ ᱟᱨ ᱚᱲᱟᱜ ᱨᱮᱠᱚ ᱠᱩᱞᱤ ᱟᱠᱟᱫ ᱵᱤᱱᱟ ᱛᱤᱱᱟᱹᱜ ᱴᱟᱠᱟ, ᱠᱤᱱᱛᱩ ᱚᱱᱟ ᱨᱮᱭᱟᱜ ᱦᱟᱯ ᱯᱨᱟᱭᱤᱥ ᱠᱤᱝᱵᱟ ᱦᱟᱯ ᱯᱨᱟᱭᱤᱥ᱾ ᱚᱱᱟ ᱫᱚ ᱥᱚᱵᱩ ᱡᱮᱠᱷᱟ ᱜᱮ᱾ ᱡᱟᱦᱟᱱᱟᱜ ᱰᱨᱮᱥ, ᱡᱟᱦᱟᱱᱟᱜ ᱜᱮ ᱫᱟᱢᱠᱤᱭᱟᱹ ᱫᱟᱢᱠᱤᱭᱟᱹ ᱡᱤᱱᱤᱥ ᱠᱤᱨᱤᱧ ᱠᱟᱜ ᱟᱹᱧ, ᱛᱚ ᱚᱲᱟᱜ ᱨᱮᱠᱚ ᱠᱩᱞᱤᱧᱟ ᱚᱱᱟ ᱛᱤᱱᱟᱹᱜ ᱫᱟᱢᱟ, ᱚᱱᱟ ᱨᱮᱭᱟᱜ ᱟᱫᱷᱟ ᱜᱤᱧ ᱞᱟᱹᱭᱟ᱾ ᱯᱷᱩᱞᱤᱧ ᱞᱟᱹᱭ ᱞᱮᱠᱷᱟᱱ ᱠᱚ ᱞᱟᱜᱟ ᱩᱰᱩᱠᱤᱧᱟ ᱚᱲᱟᱜ ᱠᱷᱚᱱ, ᱩᱱᱟᱹᱜ ᱫᱟᱢ ᱨᱮᱭᱟᱜ ᱦᱚᱨᱚᱜᱮᱜᱼᱟ ᱢᱮᱛᱟᱹᱧᱟ ᱠᱚ᱾ 500 ᱴᱟᱠᱟ ᱡᱩᱫᱤᱧ ᱠᱤᱨᱤᱧ ᱠᱟᱜᱼᱟ, ᱚᱱᱟ 250 ᱴᱟᱠᱟᱧ ᱞᱟᱹᱭ ᱟᱠᱚᱣᱟ᱾ ᱟᱹᱵᱤᱱ ᱨᱳᱢᱟᱱᱴᱤᱠ ᱥᱚᱝ ᱵᱟᱹᱵᱤᱱ ᱠᱚᱨᱟᱣᱟ? ᱱᱤᱛᱚᱝ ᱫᱷᱟᱹᱵᱤᱡ ᱟᱹᱵᱤᱱᱟᱜ ᱢᱤᱫᱴᱟᱝ ᱦᱚᱸ ᱨᱳᱢᱟᱱᱴᱤᱠ ᱥᱚᱝ ᱟᱞᱮ ᱵᱟᱞᱮ ᱧᱮᱞ ᱟᱠᱟᱫᱼᱟ᱾ ᱛᱚ ᱚᱱᱟ ᱨᱮᱭᱟᱜ ᱨᱤᱡᱮᱱ ᱫᱚ ᱪᱮᱫ? ᱚᱱᱟ ᱨᱮᱭᱟᱜ ᱨᱤᱡᱮᱱ ᱫᱚ ᱪᱮᱫ ᱦᱚᱸ ᱵᱟᱝᱟ, ᱟᱵᱚ ᱨᱳᱢᱟᱱᱴᱤᱠ ᱦᱤᱨᱳᱭᱤᱱ ᱟᱹᱰᱤ ᱰᱷᱮᱨ ᱢᱮᱱᱟᱜ ᱠᱚᱫᱚ᱾ ᱤᱧ ᱢᱟᱧ ᱟᱸᱡᱚᱢ ᱟᱠᱟᱫᱼᱟ ᱡᱮ ᱠᱤ ᱠᱟᱡᱚᱞ ᱫᱚ ᱨᱳᱢᱟᱱᱴᱤᱠ, ᱢᱚᱛᱞᱚᱵ ᱟᱹᱰᱤ ᱨᱟᱹᱜᱤ ᱜᱮᱭᱟ, ᱟᱨ ᱨᱳᱢᱟᱱᱴᱤᱠ ᱢᱟᱱᱮ ᱨᱚᱲ ᱨᱮᱦᱚᱸ, ᱢᱟᱱᱮ ᱞᱟᱸᱫᱟ ᱟᱛᱮ ᱨᱚᱲ ᱨᱮᱦᱚᱸ ᱨᱟᱹᱜᱤ ᱜᱮ ᱧᱮᱞᱚᱜᱼᱟ᱾ ᱟᱸᱡᱚᱢᱚᱜᱼᱟ᱾ ᱟᱨ ᱨᱳᱢᱟᱱᱴᱤᱠ ᱢᱚᱛᱞᱚᱵ ᱚᱱᱠᱟ ᱯᱷᱮᱥ ᱜᱮᱛᱟᱭ ᱵᱟᱝ ᱠᱟᱱᱟ᱾ ᱚᱱᱟ ᱠᱷᱟᱹᱛᱤᱨ ᱜᱮ ᱵᱟᱹᱧ ᱵᱮᱱᱟᱣᱟ᱾ ᱟᱨ ᱨᱤᱭᱟᱠᱥᱚᱱ ᱦᱚᱸ ᱵᱟᱭ ᱮᱢ ᱫᱟᱲᱮᱭᱟᱜᱼᱟ, ᱮᱠᱥᱯᱨᱮᱥᱚᱱ ᱦᱚᱸ ᱞᱟᱹᱭ ᱟᱠᱚ ᱠᱤ ᱨᱳᱢᱟᱱᱴᱤᱠ᱾ ᱨᱳᱢᱟᱱᱴᱤᱠ ᱮᱠᱥᱯᱨᱮᱥᱚᱱ, ᱨᱟᱹᱜᱤ ᱩᱛᱟᱹᱨᱚᱜ ᱟᱹᱧ, ᱨᱳᱢᱟᱱᱴᱤᱠ ᱮᱠᱥᱯᱨᱮᱥᱚᱱ ᱤᱧ ᱮᱢ ᱞᱮᱠᱷᱟᱱ᱾ ᱟᱪᱪᱷᱟ, ᱯᱷᱤᱭᱩᱪᱟᱨ ᱨᱮ ᱢᱮᱨᱮᱡᱽ ᱯᱚᱨᱮ ᱫᱚ ᱪᱮᱫ ᱚᱵᱚᱥᱛᱟ ᱦᱩᱭᱩᱜᱼᱟ? ᱚᱱᱟ ᱫᱚ ᱦᱟᱡᱵᱮᱱᱰ ᱮ ᱵᱟᱲᱟᱭᱟ, ᱩᱱᱤ ᱦᱟᱸᱜ ᱤᱱᱴᱟᱨᱵᱷᱤᱭᱩ ᱵᱚᱱ ᱦᱟᱛᱟᱣ ᱛᱟᱭᱟ᱾ ᱠᱤ ᱡᱟᱦᱟᱸᱭ ᱦᱟᱸᱜ ᱢᱚᱛᱞᱚᱵ ᱯᱷᱤᱭᱩᱪᱟᱨ ᱦᱟᱡᱵᱮᱱᱰ ᱛᱚ ᱵᱟᱲᱟᱭ ᱠᱟᱛᱮ ᱱᱟᱜ ᱢᱚᱛᱞᱚᱵ ᱤᱫᱤᱭᱮᱢ᱾ ᱳᱠᱮ, ᱴᱷᱤᱠ ᱜᱮᱭᱟ᱾ ᱛᱚ ᱳᱠᱮ, ᱛᱚ ᱟᱹᱰᱤᱜᱟᱱ ᱠᱟᱛᱷᱟ ᱞᱤᱧ ᱨᱚᱯᱚᱲ ᱮᱱᱟ᱾ ᱟᱨ ᱡᱟᱦᱟᱱᱟᱜ ᱠᱚᱥᱪᱮᱱ ᱠᱚ ᱦᱮᱱᱟᱜ ᱠᱷᱟᱱ ᱢᱮᱥᱮᱡᱽ ᱟᱹᱧ ᱯᱮ ᱱᱟᱦᱟᱜ᱾ ᱱᱮᱠᱥᱴ ᱟᱨᱦᱚᱸ ᱱᱟᱦᱟᱜ ᱦᱮᱱᱟᱜ ᱠᱤᱱ ᱜᱮᱭᱟ, ᱟᱨ ᱫᱚᱥᱨᱟ ᱵᱟᱠᱷᱟᱱ ᱤᱱᱴᱟᱨᱵᱷᱤᱭᱩ ᱦᱩᱭᱩᱜ ᱜᱮᱭᱟ ᱱᱟᱦᱟᱜ᱾ ᱟᱨ ᱟᱹᱵᱤᱱ ᱴᱷᱮᱱ ᱦᱮᱡ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ ᱠᱟᱡᱚᱞ᱾ ᱟᱨ ᱠᱟᱡᱚᱞ ᱦᱚᱸ ᱦᱟᱸᱥᱫᱟᱜ ᱜᱮᱭᱟ, ᱵᱚᱭᱦᱟ ᱟᱹᱞᱤᱧ᱾ ᱦᱳᱭ, ᱫᱟᱫᱟ, ᱫᱟᱫᱟ᱾ ᱟᱨ ᱟᱡᱟᱜ ᱦᱚᱸ ᱢᱤᱫᱴᱟᱝ ᱤᱭᱩᱴᱩᱵᱽ ᱪᱮᱱᱮᱞ ᱦᱮᱱᱟᱜᱼᱟ, ᱡᱟᱦᱟᱸ ᱠᱤ ᱠᱟᱡᱚᱞ ᱦᱟᱸᱥᱫᱟᱜ ᱚᱯᱷᱤᱥᱤᱭᱟᱞ ᱢᱮᱱᱛᱮ, ᱡᱟᱦᱟᱸ ᱨᱮᱠᱤ ᱠᱚᱢᱮᱰᱤ ᱵᱷᱤᱰᱤᱭᱳ ᱠᱚ ᱟᱨ ᱟᱹᱰᱤᱜᱟᱱ ᱵᱮᱥ ᱵᱮᱥ ᱵᱷᱤᱰᱤᱭᱳ ᱠᱚ, ᱢᱤᱭᱩᱡᱤᱠ ᱵᱷᱤᱰᱤᱭᱳ ᱠᱚᱦᱚᱸ ᱞᱟᱭᱤᱯᱷ ᱨᱮ ᱦᱤᱡᱩᱜᱼᱟ ᱯᱟᱞᱮᱫ, ᱡᱟᱦᱟᱸ ᱛᱤᱱ ᱡᱚᱠᱷᱚᱱ ᱡᱚᱵ ᱱᱟᱦᱟᱜ᱾ ᱛᱚ ᱟᱨ ᱱᱤᱛᱚᱜ ᱢᱟ ᱵᱟᱨ ᱮᱨᱟ ᱜᱚᱸᱥᱟᱭ ᱪᱟᱹᱞᱩ ᱟᱠᱟᱱᱟ, ᱧᱮᱞ ᱛᱟᱵᱚᱱ ᱯᱮ᱾ ᱟᱪᱪᱷᱟ, ᱵᱟᱨ ᱮᱨᱟ ᱜᱚᱸᱥᱟᱭ ᱨᱮᱭᱟᱜ ᱮᱯᱤᱥᱳᱰ ᱫᱚ ᱛᱤᱱᱟᱹᱜ ᱥᱮᱴᱮᱨᱚᱜᱼᱟ? ᱮᱯᱤᱥᱳᱰ ᱫᱚ 100 ᱠᱷᱚᱱ ᱦᱚᱸ ᱯᱟᱞᱮ ᱯᱟᱨᱚᱢᱚᱜᱼᱟ, ᱡᱩᱫᱤ ᱦᱚᱲ ᱠᱚ ᱠᱩᱥᱤᱭᱟᱜ ᱠᱷᱟᱱ᱾ ᱟᱪᱪᱷᱟ, ᱟᱪᱪᱷᱟ᱾ ᱛᱚ ᱟᱹᱰᱤ ᱵᱮᱥ ᱠᱚ ᱠᱚᱨᱟᱣᱮᱫᱼᱟ᱾ ᱛᱚᱛᱷᱟᱯᱤ ᱢᱤᱫᱴᱟᱝ ᱢᱟᱲᱟᱝ ᱠᱷᱟᱹᱞᱤ ᱢᱤᱫᱴᱟᱝ ᱛᱟᱦᱮᱸ ᱞᱮᱱᱟ ᱠᱤ music video, song, music video. ᱛᱚ ᱱᱤᱛᱚᱜ ᱢᱤᱫᱴᱟᱝ ᱟᱠᱚ ᱦᱚᱸ ᱱᱚᱣᱟ ᱠᱚᱱᱴᱮᱱᱴ ᱞᱮ ᱩᱰᱩᱠᱟ᱾ ᱱᱟᱣᱟ ᱠᱚᱱᱴᱮᱱᱴ ᱠᱚ ᱵᱮᱱᱟᱣᱮᱫᱼᱟ᱾ ᱛᱚ ᱚᱱᱟ ᱵᱟᱠᱷᱨᱟ ᱟᱹᱰᱤ ᱟᱹᱰᱤ ᱥᱟᱨᱦᱟᱣ ᱟᱯᱮ ᱡᱚᱛᱚ ᱦᱚᱲ ᱠᱚ, ᱯᱟᱯᱩ ᱫᱟᱫᱟ ᱠᱚ, ᱟᱹᱵᱤᱱ ᱟᱨ ᱡᱟᱦᱟᱸ ᱜᱮ ᱟᱯᱮ ᱨᱮᱱ ᱴᱤᱢ ᱠᱨᱩ ᱢᱮᱢᱵᱟᱨ ᱦᱮᱱᱟᱜ ᱠᱚᱣᱟ, ᱠᱩᱨᱩᱢᱩᱴᱩ ᱠᱚ ᱪᱷᱩᱴᱟᱹᱣ ᱠᱟᱱᱟ ᱟᱨ ᱵᱮᱥ ᱵᱷᱤᱭᱩ ᱦᱚᱸ ᱥᱮᱱᱚᱜ ᱠᱟᱱᱟ᱾ ᱢᱤᱫᱴᱟᱝ ᱢᱚᱛᱞᱚᱵ ᱟᱵᱚᱨᱮᱱ ᱡᱟᱦᱟᱸ ᱡᱮᱱᱟᱨᱮᱥᱚᱱ ᱦᱮᱱᱟᱜ ᱠᱚᱣᱟ, ᱩᱱᱠᱩ ᱱᱟᱣᱟ ᱡᱤᱱᱤᱥ ᱠᱤᱪᱷᱩ ᱠᱚ ᱫᱮᱠᱷᱟᱣ ᱟᱠᱚ ᱠᱟᱱᱟ ᱟᱨ ᱱᱟᱣᱟ ᱳᱭᱮ ᱛᱮᱠᱚ ᱤᱫᱤᱭᱟᱠᱚ ᱠᱟᱱᱟ᱾ ᱠᱷᱟᱹᱞᱤ ᱢᱤᱭᱩᱡᱤᱠ ᱵᱷᱤᱰᱤᱭᱳ ᱫᱚ ᱵᱟᱝᱟ, ᱯᱷᱤᱞᱢ, ᱥᱚᱨᱴ ᱯᱷᱤᱞᱢ, ᱡᱚᱛᱚ ᱡᱤᱱᱤᱥ ᱨᱮ ᱧᱮᱞ ᱫᱚᱨᱠᱟᱨ, ᱡᱚᱛᱚ ᱯᱨᱚᱠᱟᱨ ᱡᱤᱱᱤᱥ᱾ ᱚᱱᱟ ᱟᱨ ᱟᱹᱠᱤᱱᱟᱜ ᱪᱮᱱᱮᱞ ᱦᱚᱸ ᱥᱟᱵᱥᱠᱨᱟᱭᱤᱵ ᱠᱟᱜ ᱯᱮ᱾ ᱟᱨ ᱫᱟᱫᱟ ᱛᱤᱠᱤᱱᱟᱜ ᱪᱮᱱᱮᱞ ᱢᱟ ᱥᱟᱵᱥᱠᱨᱟᱭᱤᱵ ᱜᱮᱭᱟ ᱯᱮ᱾ ᱛᱚ ᱟᱹᱰᱤ ᱟᱹᱰᱤ ᱥᱟᱨᱦᱟᱣ, ᱟᱹᱰᱤ ᱵᱮᱥᱤᱧ ᱵᱩᱡᱷᱟᱹᱣ ᱠᱮᱜᱼᱟ ᱟᱹᱵᱤᱱ ᱥᱟᱞᱟᱜ ᱨᱚᱯᱚᱲ ᱠᱟᱛᱮ᱾ ᱟᱨ ᱫᱷᱚᱨᱚ ᱱᱚᱣᱟ ᱵᱷᱤᱰᱤᱭᱳ ᱯᱮ ᱠᱩᱥᱤᱭᱟᱜ ᱠᱟᱱᱟ, ᱮᱱᱠᱷᱟᱱ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱱᱩᱠᱤᱱᱟᱜ ᱪᱮᱱᱮᱞ ᱦᱚᱸ ᱰᱤᱥᱠᱨᱤᱯᱥᱚᱱ ᱨᱮ ᱢᱮᱱᱟᱜᱼᱟ᱾ ᱢᱟ ᱛᱚᱵᱮ ᱠᱷᱟᱱ, ᱵᱟᱭ᱾ ᱵᱟᱭ, ᱡᱚᱦᱟᱨ ᱜᱮ᱾